ᱵᱚᱭᱦᱟ ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱮᱱᱠᱷᱟᱱ ᱛᱮᱦᱮᱧ ᱦᱚᱸ ᱢᱤᱫ ᱟᱨ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱛᱚ ᱚᱱᱟ ᱵᱷᱤᱰᱤᱭᱳ ᱨᱮᱱᱟᱜ ᱛᱷᱩᱛᱤ ᱨᱮᱱᱟᱜ ᱧᱩᱛᱩᱢ ᱫᱚ ᱦᱩᱭᱩᱜ ᱠᱟᱱᱟ ᱱᱚᱡᱚᱨ ᱫᱳᱥ᱾ ᱢᱟ ᱛᱟᱦᱞᱮ ᱥᱟᱱᱟᱢ ᱠᱚᱜᱮ ᱵᱚᱱ ᱟᱸᱡᱚᱢ ᱥᱟᱸᱜᱮ ᱠᱟᱜ ᱢᱟ᱾ ᱵᱚᱭᱦᱟ ᱢᱤᱫ ᱦᱚᱲᱮ ᱢᱮᱛᱟᱫᱤᱧᱟ ᱡᱮ ᱟᱞᱮᱭᱟᱜ ᱚᱲᱟᱜ ᱨᱮᱫᱚ ᱡᱟᱹᱱᱤᱡ ᱥᱚᱱᱤᱭ ᱵᱚᱞᱚ ᱟᱠᱟᱱᱟ᱾ ᱚᱱᱟᱛᱮ ᱟᱹᱰᱤ ᱮᱴᱠᱮᱴᱚᱬᱮ ᱛᱟᱞᱟ ᱛᱮᱜᱮ ᱟᱞᱮᱭᱟᱜ ᱚᱲᱟᱜ ᱨᱮᱱᱟᱜ ᱠᱟᱹᱢᱤ ᱠᱚᱫᱚ ᱪᱟᱞᱟᱣ ᱤᱫᱤᱜ ᱠᱟᱱ ᱛᱟᱞᱮᱭᱟ᱾ ᱪᱮᱫ ᱱᱚᱡᱚᱨ ᱫᱳᱥ ᱡᱮ ᱯᱟᱲᱟᱣ ᱟᱠᱟᱱᱟ, ᱟᱞᱮᱭᱟᱜ ᱨᱟᱹᱥᱠᱟᱹ ᱨᱟᱹᱥᱠᱤ ᱯᱚᱨᱤᱵᱟᱨ ᱱᱤᱛᱚᱜ ᱰᱟᱢᱟᱰᱳᱞ ᱨᱮᱜᱮ ᱢᱮᱱᱟᱜ ᱟᱠᱟᱫ ᱛᱟᱞᱮᱭᱟ᱾ ᱵᱚᱭᱦᱟ, ᱱᱚᱣᱟ ᱱᱚᱡᱚᱨ ᱫᱳᱥ ᱫᱚ ᱢᱤᱫᱴᱟᱝ ᱠᱮᱴᱮᱡ ᱫᱷᱤᱨᱤ ᱨᱮ ᱵᱷᱩᱜᱟᱹᱜ ᱯᱟᱲᱟᱜ ᱟᱠᱟᱱ ᱞᱮᱠᱟᱜᱮ᱾ ᱢᱟ ᱞᱟᱹᱭ ᱟᱹᱧ ᱢᱮ, ᱱᱤᱛᱚᱜ ᱪᱮᱫ ᱤᱧ ᱪᱤᱠᱟᱹᱭᱟ? ᱢᱤᱫ ᱵᱟᱹᱲᱤᱡ ᱱᱚᱡᱚᱨ ᱯᱟᱲᱟᱣ ᱛᱮᱜᱮ ᱟᱹᱰᱤ ᱞᱮᱠᱟᱱ ᱮᱴᱠᱮᱴᱚᱬᱮ ᱯᱟᱲᱟᱣ ᱜᱚᱫᱚᱜ ᱜᱮᱭᱟ᱾ ᱟᱨ ᱢᱤᱫ ᱥᱩᱞᱩᱠ ᱥᱚᱝᱥᱟᱨ ᱦᱚᱸ ᱵᱷᱟᱸᱜᱚᱲ ᱜᱚᱫᱚᱜ ᱜᱮᱭᱟ᱾ ᱤᱨᱥᱟᱹ ᱢᱤᱫ ᱢᱟᱨᱟᱝ ᱠᱟᱨᱚᱱ ᱫᱚ ᱠᱟᱱᱟ᱾ ᱠᱩᱞᱦᱤ ᱫᱷᱩᱲᱤ ᱨᱮ ᱫᱟᱹᱲ ᱜᱷᱤᱴ ᱜᱷᱤᱴ ᱠᱷᱮᱞ ᱡᱚᱝ ᱜᱤᱫᱽᱨᱟᱹ ᱪᱮᱛᱟᱱ ᱨᱮᱦᱚᱸ ᱱᱚᱡᱚᱨ ᱫᱳᱥ ᱯᱟᱲᱟᱣ ᱞᱮᱱᱠᱷᱟᱱ ᱢᱤᱫ ᱜᱷᱟᱹᱲᱤ ᱛᱮᱜᱮᱭ ᱨᱩᱣᱟᱹ ᱦᱟᱹᱥᱩ ᱜᱚᱫᱚᱜᱼᱟ᱾ ᱟᱨ ᱥᱟᱢᱤ ᱥᱛᱨᱤ ᱪᱮᱛᱟᱱ ᱨᱮᱦᱚᱸ ᱱᱚᱡᱚᱨ ᱯᱟᱲᱟᱣ ᱞᱮᱱᱠᱷᱟᱱ ᱟᱹᱠᱤᱱ ᱛᱟᱞᱟ ᱨᱮᱦᱚᱸ ᱫᱩᱞᱟᱹᱲ ᱨᱮ ᱯᱟᱲᱟᱜ ᱛᱮᱭᱟᱨ ᱜᱚᱫᱚᱜ ᱛᱟᱹᱠᱤᱱᱟ᱾ ᱮᱢᱚᱱ ᱪᱮᱫ ᱮᱯᱮᱨ ᱦᱮᱸᱰᱮᱡ ᱛᱟᱞᱟᱛᱮ ᱟᱹᱠᱤᱱ ᱛᱟᱞᱟᱨᱮ ᱠᱳᱨᱴ ᱠᱟᱹᱪᱷᱟᱹᱨᱤ ᱦᱚᱸ ᱢᱟᱢᱞᱟ ᱥᱮᱴᱮᱨ ᱜᱚᱫᱚᱜ ᱜᱮᱭᱟ᱾ ᱟᱛᱳ ᱚᱲᱟᱜ ᱨᱮᱦᱚᱸ ᱥᱟᱠᱟᱢ ᱚᱲᱮᱡ ᱨᱮᱱᱟᱜ ᱱᱚᱦᱚᱵᱚᱛ ᱥᱮᱴᱮᱨ ᱜᱚᱫᱚᱜ ᱜᱮᱭᱟ᱾ ᱱᱚᱡᱚᱨ ᱫᱳᱥ ᱨᱮᱱᱟᱜ ᱟᱥᱟᱨ ᱛᱮ ᱢᱟᱨᱟᱝ ᱟᱡᱟᱨ ᱨᱮᱦᱚᱸᱢ ᱯᱟᱲᱟᱣ ᱫᱟᱲᱮᱭᱟᱜ ᱜᱮᱭᱟ᱾ ᱮᱢᱚᱱ ᱪᱮᱫ ᱢᱤᱫ ᱠᱳᱴᱤᱯᱚᱛᱤ ᱦᱚᱸ ᱱᱚᱡᱚᱨ ᱫᱳᱥ ᱨᱮ ᱯᱟᱲᱟᱣ ᱞᱮᱱᱠᱷᱟᱱ ᱛᱟᱞᱟ ᱦᱚᱨ ᱨᱮ ᱠᱚᱠᱚᱭ ᱡᱩᱜᱤ ᱞᱮᱠᱟ ᱠᱚᱠᱚᱭ ᱦᱚᱸ ᱩᱰᱩᱠ ᱦᱩᱭᱩᱜ ᱫᱟᱲᱮᱭᱟᱛᱟᱭᱟ᱾ ᱩᱱ ᱚᱠᱛᱚ ᱫᱚ ᱩᱱᱤ ᱟᱡᱟᱜ ᱢᱚᱱᱮ ᱡᱤᱣᱤ ᱟᱨ ᱵᱟᱨ ᱛᱤ ᱛᱮ ᱪᱮᱫ ᱦᱚᱸ ᱵᱟᱭ ᱦᱟᱹᱛᱲᱟᱹᱣ ᱛᱤᱭᱳᱜ ᱜᱚᱫᱟ᱾ ᱵᱚᱭᱦᱟ, ᱱᱚᱣᱟ ᱟᱵᱚᱣᱟᱜ ᱵᱟᱨᱭᱟ ᱵᱷᱟᱜᱮ ᱢᱮᱫ ᱠᱤᱱ ᱨᱮᱱᱟᱜ ᱠᱚᱭᱚᱜ ᱜᱮ ᱛᱤᱱ ᱨᱮᱪᱚ ᱚᱠᱟ ᱥᱮᱫ ᱠᱷᱚᱱ ᱵᱟᱹᱲᱤᱡ ᱦᱚᱭ ᱦᱤᱸᱥᱤᱫ ᱪᱚ ᱯᱟᱲᱟᱣ ᱜᱚᱫ ᱞᱮᱱᱠᱷᱟᱱ, ᱱᱚᱣᱟ ᱠᱚᱭᱚᱜ ᱛᱮᱜᱮ ᱟᱵᱚ ᱛᱟᱞᱟᱨᱮ ᱵᱟᱝ ᱫᱚ ᱢᱚᱱᱮ ᱨᱮᱱᱟᱜ ᱦᱚᱸ ᱚᱱᱟ ᱡᱚᱲᱚᱱ ᱛᱟᱦᱮᱱ ᱛᱮ ᱟᱵᱚ ᱛᱟᱞᱟᱨᱮ ᱵᱟᱹᱲᱤᱡ ᱟᱥᱟᱨ ᱯᱟᱲᱟᱣ ᱜᱚᱫᱚᱜ ᱜᱮᱭᱟ᱾ ᱚᱱᱟ ᱞᱟᱹᱭ ᱦᱚᱸ ᱟᱡᱷᱟᱴ ᱜᱮᱭᱟ᱾ ᱩᱱ ᱚᱠᱛᱚ ᱫᱚ ᱢᱚᱱᱮ ᱡᱤᱣᱤ ᱨᱮ ᱚᱠᱟ ᱥᱩᱠ ᱜᱮ ᱵᱟᱝ ᱟᱹᱭᱠᱟᱹᱜᱼᱟ᱾ ᱚᱲᱟᱜ ᱥᱚᱝᱥᱟᱨ ᱦᱚᱸ ᱛᱟᱯᱟᱢ ᱠᱷᱟᱹᱯᱟᱹᱨᱤ ᱦᱚᱸ ᱛᱮᱭᱟᱨ ᱟᱠᱟ ᱛᱟᱦᱮᱱᱟ᱾ ᱥᱮᱫᱟᱭ ᱡᱩᱜᱽ ᱨᱮᱫᱚ ᱟᱛᱳ ᱫᱤᱥᱚᱢ ᱦᱚᱲᱟᱜ ᱫᱚ ᱪᱮᱫ ᱱᱚᱣᱟ ᱪᱮᱛᱟᱱ ᱨᱮ ᱯᱟᱹᱛᱭᱟᱹᱣ ᱦᱚᱸ ᱛᱟᱦᱮᱸ ᱠᱟᱱ ᱛᱟᱠᱚᱣᱟ᱾ ᱟᱨ ᱚᱱᱟ ᱠᱷᱚᱱ ᱥᱩᱥᱟᱹᱨ ᱦᱚᱪᱚ ᱞᱮᱠᱟᱛᱮ ᱟᱛᱳ ᱫᱤᱥᱚᱢ ᱨᱮᱱ ᱦᱚᱲ ᱠᱚᱣᱟᱜ ᱵᱟᱰᱟᱭ ᱦᱚᱸ ᱛᱟᱦᱮᱸ ᱠᱟᱱ ᱛᱟᱠᱚᱣᱟ᱾ ᱟᱨ ᱚᱱᱟᱛᱮ ᱚᱱᱠᱟᱱ ᱵᱟᱰᱟᱭᱟᱱ ᱦᱚᱲ ᱠᱚᱦᱚᱸ ᱠᱚ ᱦᱚᱦᱚ ᱟᱹᱜᱩ ᱠᱟᱛᱮ ᱱᱚᱣᱟ ᱱᱚᱡᱚᱨ ᱫᱳᱥ ᱫᱚᱠᱚ ᱥᱟᱦᱟ ᱦᱚᱪᱚᱭ ᱛᱟᱦᱮᱸᱫ᱾ ᱢᱮᱱᱠᱷᱟᱱ ᱱᱟᱦᱟᱜᱟᱜ ᱥᱤᱠᱷᱱᱟᱹᱛ ᱡᱩᱜᱽ ᱨᱮᱫᱚ ᱱᱚᱣᱟ ᱠᱚᱫᱚ ᱟᱸᱫᱷᱟ ᱯᱟᱹᱛᱭᱟᱹᱣ ᱢᱚᱱᱮ ᱠᱟᱛᱮ ᱵᱟᱹᱲᱛᱤ ᱫᱚ ᱰᱟᱠᱛᱟᱨ ᱠᱚᱴᱷᱮᱱ ᱜᱮᱠᱚ ᱥᱮᱱᱚᱜ ᱠᱟᱱᱟ᱾ ᱱᱚᱣᱟ ᱱᱚᱡᱚᱨ ᱫᱳᱥ ᱫᱚ ᱯᱟᱹᱦᱤᱞ ᱠᱷᱚᱱ ᱦᱮᱡ ᱤᱫᱤ ᱟᱠᱟᱱ ᱨᱮᱦᱚᱸ, ᱱᱤᱛ ᱨᱮᱦᱚᱸ ᱚᱱᱟ ᱫᱚ ᱦᱩᱭ ᱤᱫᱤᱜ ᱠᱟᱱ ᱜᱮᱭᱟ᱾ ᱚᱱᱟᱛᱮ ᱱᱤᱛ ᱨᱮᱦᱚᱸ ᱚᱠᱚᱭ ᱠᱚᱫᱚ ᱵᱚᱱ ᱯᱟᱹᱛᱭᱟᱹᱣᱟᱜ ᱠᱟᱱ ᱜᱮᱭᱟ ᱟᱨ ᱚᱠᱚᱭ ᱠᱚᱫᱚ ᱵᱟᱝ ᱦᱚᱸᱵᱚᱱ ᱯᱟᱹᱛᱭᱟᱹᱣᱟᱜ ᱠᱟᱱᱟ᱾ ᱱᱚᱣᱟ ᱱᱚᱡᱚᱨ ᱫᱳᱥ ᱨᱮᱱᱟᱜ ᱫᱚ ᱱᱚᱝᱠᱟᱱ ᱫᱟᱲᱮ ᱢᱮᱱᱟᱜ ᱟᱠᱟᱫᱟ ᱡᱮ ᱥᱩᱞᱩᱠ ᱥᱚᱝᱥᱟᱨ ᱦᱚᱸ ᱱᱚᱨᱚᱠ ᱨᱮᱭ ᱵᱚᱫᱚᱞ ᱫᱟᱲᱮᱭᱟᱜᱼᱟ᱾ ᱯᱟᱹᱦᱤᱞ ᱡᱩᱜᱽ ᱨᱮᱫᱚ ᱱᱚᱝᱠᱟ ᱦᱚᱸᱵᱚᱱ ᱧᱮᱞ ᱟᱠᱟᱫᱟ ᱡᱮ ᱮᱸᱜᱟᱛ ᱦᱚᱸ ᱟᱡᱤᱡ ᱜᱤᱫᱽᱨᱟᱹ ᱫᱚ ᱢᱚᱞᱚᱝ ᱨᱮ ᱦᱮᱸᱫᱮ ᱴᱤᱠᱟᱹ ᱦᱚᱸᱠᱚ ᱞᱟᱜᱟᱣ ᱟᱠᱚ ᱜᱮ ᱛᱟᱦᱮᱸᱫ ᱟᱨ ᱵᱷᱟᱱᱟᱨ ᱢᱮᱫ ᱨᱮᱜᱮ ᱟᱭᱱᱚᱢ ᱠᱟᱡᱚᱞ ᱠᱚ ᱞᱟᱜᱟᱣ ᱟᱠᱚ ᱛᱟᱦᱮᱸᱫ, ᱡᱟᱛᱮ ᱟᱡᱤᱡ ᱜᱤᱫᱽᱨᱟᱹ ᱪᱮᱛᱟᱱ ᱨᱮ ᱡᱟᱦᱟᱱ ᱵᱟᱹᱲᱤᱡ ᱦᱚᱭ ᱦᱤᱸᱥᱤᱫ ᱟᱞᱚ ᱞᱟᱜᱟᱣᱜ ᱢᱟ᱾ ᱱᱚᱡᱚᱨ ᱫᱳᱥ ᱥᱟᱦᱟᱭ ᱞᱟᱹᱜᱤᱫ ᱛᱮᱫᱚ ᱟᱭᱢᱟ ᱞᱮᱠᱟᱱ ᱩᱯᱟᱹᱭ ᱦᱚᱸ ᱢᱮᱱᱟᱜ ᱟᱠᱟᱫ ᱜᱮᱭᱟ᱾ ᱚᱱᱟᱨᱮ ᱯᱟᱹᱛᱭᱟᱹᱣ ᱫᱚᱦᱚ ᱠᱟᱛᱮ ᱟᱢ ᱦᱚᱸ ᱚᱱᱟ ᱠᱚᱫᱚᱢ ᱥᱟᱦᱟ ᱫᱟᱲᱮᱭᱟᱜ ᱜᱮᱭᱟ᱾ ᱛᱚ ᱱᱚᱣᱟ ᱦᱚᱸ ᱢᱟᱹᱱᱢᱤ ᱵᱷᱟᱹᱞᱟᱹᱭ ᱟᱣᱛᱟ ᱨᱮ ᱦᱤᱡᱩᱜ ᱞᱮᱠᱟᱱ ᱱᱤᱭᱚᱢ ᱜᱮ ᱠᱟᱱᱟ᱾ ᱵᱤᱱᱟᱹ ᱠᱟᱨᱚᱱ ᱛᱮᱫᱚ ᱪᱮᱫ ᱦᱚᱸ ᱵᱟᱝ ᱦᱩᱭᱩᱜᱼᱟ᱾ ᱡᱟᱹᱨᱩᱲ ᱜᱮ ᱚᱱᱟ ᱛᱟᱭᱚᱢ ᱨᱮᱫᱚ ᱡᱟᱦᱟᱱ ᱚᱡᱮ ᱫᱚ ᱛᱟᱦᱮᱱ ᱜᱮᱭᱟ, ᱚᱠᱟ ᱫᱚ ᱚᱱᱟ ᱚᱠᱛᱚ ᱨᱮ ᱵᱩᱡᱽ ᱦᱚᱸ ᱵᱟᱝ ᱵᱩᱡᱽ ᱜᱚᱫᱚᱜ ᱜᱮᱭᱟ᱾ ᱤᱧᱟᱹᱜ ᱯᱟᱹᱛᱭᱟᱹᱣ ᱢᱮᱱᱟᱜᱼᱟ, ᱟᱢ ᱦᱚᱸ ᱚᱱᱠᱟᱱ ᱱᱚᱡᱚᱨ ᱫᱳᱥ ᱠᱷᱚᱱ ᱫᱚᱢ ᱵᱟᱧᱪᱟᱣ ᱛᱟᱦᱮᱸ ᱫᱟᱲᱮᱭᱟᱜ ᱜᱮᱭᱟ᱾ ᱡᱤᱭᱚᱱ ᱨᱮ ᱵᱟᱲᱟᱭ ᱥᱩᱢᱩᱝ ᱫᱚ ᱵᱟᱝ, ᱚᱱᱟ ᱫᱚ ᱟᱢ ᱵᱮᱵᱷᱟᱨ ᱫᱚᱦᱚ ᱠᱟᱛᱮ ᱦᱚᱸ ᱱᱚᱡᱚᱨ ᱫᱳᱥ ᱫᱚᱢ ᱪᱟᱵᱟ ᱫᱟᱲᱮᱭᱟᱜ ᱜᱮᱭᱟ᱾ ᱢᱤᱫ ᱦᱩᱰᱤᱧ ᱢᱟᱪᱷᱟ ᱛᱮᱛᱮᱫ ᱜᱤᱧ ᱞᱟᱹᱭᱟᱢ ᱜᱮ᱾ ᱟᱢ ᱫᱚ ᱯᱟᱞᱮᱱ ᱱᱚᱝᱠᱟ ᱫᱚᱢ ᱧᱮᱞ ᱟᱠᱟᱫ ᱜᱮᱭᱟ ᱡᱮ ᱡᱟᱦᱟᱸᱭ ᱠᱚᱜᱮ ᱱᱟᱣᱟ ᱚᱲᱟᱜ ᱠᱚ ᱵᱮᱱᱟᱣᱟ, ᱩᱱ ᱚᱠᱛᱚ ᱚᱱᱟ ᱵᱷᱤᱴᱟᱹ ᱨᱮ ᱜᱮᱡ ᱜᱩᱨᱤᱡ ᱠᱟᱛᱮ ᱵᱚᱸᱜᱟ ᱵᱩᱨᱩ ᱮᱢᱚᱜ ᱥᱟᱶᱛᱮ ᱪᱚᱴ ᱥᱮ ᱚᱱᱟ ᱵᱷᱤᱴᱟᱹ ᱠᱚ ᱠᱚᱵᱟᱜᱟᱜᱼᱟ᱾ ᱚᱱᱟ ᱛᱟᱭᱱᱚᱢ ᱫᱚ ᱚᱸᱰᱮ ᱜᱮ ᱢᱤᱫᱴᱟᱝ ᱢᱟᱫ ᱰᱟᱝ ᱨᱮ ᱢᱤᱫᱴᱟᱝ ᱫᱷᱟᱫᱽᱨᱟ ᱦᱟᱴᱟᱜ ᱟᱨ ᱴᱷᱩᱴᱠᱤ ᱡᱚᱱᱚᱜ ᱟᱨ ᱚᱲᱮᱡ ᱡᱩᱛᱟᱹ ᱦᱚᱸᱠᱚ ᱟᱠᱟ ᱠᱟᱜᱼᱟ᱾ ᱚᱱᱟ ᱛᱟᱭᱱᱚᱢ ᱫᱚ ᱟᱫᱚ ᱵᱩᱱᱤᱭᱟᱹᱫ ᱠᱚ ᱞᱟ ᱠᱚ ᱮᱛᱚᱦᱚᱵᱟ, ᱡᱟᱛᱮ ᱱᱟᱯᱟᱭ ᱛᱮ ᱚᱲᱟᱜ ᱠᱟᱹᱢᱤ ᱫᱚ ᱦᱩᱭ ᱥᱟᱹᱛᱚᱜ ᱢᱟ᱾ ᱱᱚᱣᱟ ᱨᱮᱱᱟᱜ ᱚᱡᱮ ᱫᱚ ᱱᱚᱣᱟ ᱜᱮ ᱠᱟᱱᱟ ᱡᱮ ᱦᱚᱲᱟᱜ ᱱᱚᱡᱚᱨ ᱫᱚ ᱢᱟᱲᱟᱝ ᱫᱚ ᱚᱱᱟ ᱢᱟᱫ ᱰᱟᱝ, ᱡᱚᱱᱚᱜ ᱴᱷᱩᱴᱠᱤ ᱟᱨ ᱚᱲᱮᱡ ᱡᱩᱛᱟᱹ ᱨᱮᱜᱮ ᱥᱮᱱᱚᱜ ᱢᱟ᱾ ᱮᱸᱰᱮᱠᱷᱟᱱ ᱵᱷᱤᱴᱟᱹ ᱨᱮᱫᱚ ᱱᱚᱡᱚᱨ ᱵᱟᱝ ᱞᱟᱜᱟᱜᱼᱟ᱾ ᱢᱟ ᱛᱚᱵᱮ ᱟᱨᱦᱚᱸ ᱢᱤᱫ ᱵᱟᱨ ᱚᱱᱠᱟᱱ ᱩᱯᱟᱹᱭ ᱜᱤᱧ ᱞᱟᱹᱭᱟᱢ ᱠᱟᱱᱟ᱾ ᱜᱤᱫᱽᱨᱟᱹ ᱨᱮ ᱱᱚᱡᱚᱨ ᱟᱞᱚ ᱞᱟᱜᱟᱣᱚᱜ ᱞᱮᱠᱟ ᱛᱮᱫᱚ ᱥᱮᱛᱟᱜ ᱟᱹᱭᱩᱵ ᱵᱟᱨ ᱵᱮᱲᱟ ᱜᱮ ᱟᱭᱱᱚᱢ ᱠᱟᱡᱚᱞ ᱟᱨ ᱦᱮᱸᱫᱮ ᱴᱤᱠᱞᱤ ᱛᱮ ᱴᱤᱠᱞᱤ ᱠᱟᱭ ᱢᱮ᱾ ᱟᱪᱪᱷᱟ, ᱚᱲᱟᱜ ᱨᱮ ᱡᱩᱫᱤ ᱚᱥᱟᱱᱛᱤ ᱦᱩᱭᱩᱜ ᱠᱟᱱᱟ, ᱛᱟᱦᱚᱞᱮ ᱠᱷᱟᱱ ᱩᱯᱟᱹᱥ ᱠᱟᱛᱮ ᱛᱟᱦᱮᱸ ᱠᱟᱛᱮ ᱯᱩᱱᱭᱟᱹ ᱡᱚᱞᱳᱭ 24 ᱜᱷᱚᱱᱴᱟ ᱵᱟᱹᱴᱤ ᱫᱟᱜ ᱨᱮ ᱡᱚᱵᱮ ᱫᱚᱦᱚ ᱠᱟᱛᱮ ᱫᱚᱦᱚ ᱠᱟᱜ ᱢᱮ᱾ ᱚᱱᱟ ᱫᱚ ᱵᱩᱫᱷᱵᱟᱨ ᱫᱤᱱ ᱨᱮ ᱵᱷᱳᱨ ᱛᱮ ᱵᱮᱨᱮᱫ ᱠᱟᱛᱮ ᱵᱤᱱᱟᱹ ᱟᱵ ᱦᱩᱛᱩᱢ ᱛᱮ ᱦᱚᱲ ᱴᱷᱮᱱ ᱵᱟᱝ ᱧᱮᱞ ᱦᱚᱪᱚ ᱠᱟᱛᱮ ᱚᱲᱟᱜ ᱨᱮᱱᱟᱜ ᱯᱩᱱ ᱠᱚᱬ ᱨᱮ ᱚᱱᱟ ᱡᱚᱞᱳᱭ ᱫᱚ ᱛᱚᱯᱟ ᱠᱟᱜ ᱢᱮ᱾ ᱟᱨ ᱚᱱᱟ ᱵᱟᱹᱴᱤ ᱫᱟᱜ ᱫᱚ ᱚᱲᱟᱜ ᱨᱮᱱᱟᱜ ᱵᱷᱤᱛᱟᱹᱨ ᱵᱟᱦᱨᱮ ᱤᱨᱪᱤ ᱟᱹᱪᱩᱨ ᱵᱟᱲᱟ ᱠᱟᱜ ᱢᱮ᱾ ᱡᱟᱦᱟᱸᱭ ᱡᱩᱫᱤ ᱢᱚᱱᱮ ᱟᱡᱟᱨ ᱨᱮᱭ ᱯᱟᱲᱟᱣ ᱟᱠᱟᱱᱟ, ᱩᱱᱤ ᱱᱟᱯᱟᱭ ᱦᱚᱪᱚ ᱞᱟᱹᱜᱤᱫ ᱛᱮᱫᱚ ᱛᱩᱞᱟᱹᱢ ᱨᱮᱱᱟᱜ ᱢᱤᱫᱴᱟᱝ ᱡᱤᱞᱤᱧ ᱥᱟᱺᱦᱤᱡ ᱥᱩᱞᱛᱟᱹ ᱵᱟᱹᱛᱤ ᱵᱮᱱᱟᱣ ᱠᱟᱛᱮ ᱛᱩᱲᱤ ᱥᱩᱱᱩᱢ ᱨᱮ ᱞᱚᱦᱚᱫ ᱠᱟᱛᱮ ᱩᱱᱤ ᱢᱚᱱᱮ ᱟᱡᱟᱨ ᱨᱮ ᱯᱟᱲᱟᱣ ᱟᱠᱟᱱ ᱦᱚᱲᱟᱜ ᱵᱚᱦᱚᱜ ᱪᱮᱛᱟᱱ ᱨᱮ ᱚᱱᱟ ᱡᱩᱞᱩᱜ ᱵᱟᱹᱛᱤ ᱫᱚ ᱮᱭᱟᱭ ᱫᱷᱟᱣ ᱡᱚᱡᱚᱢ ᱯᱟᱦᱴᱟ ᱛᱮ ᱟᱹᱪᱩᱨ ᱠᱟᱛᱮ ᱟᱡ ᱥᱟᱢᱟᱝ ᱨᱮᱜᱮ ᱚᱱᱟ ᱫᱚ ᱟᱛᱟᱨ ᱜᱤᱰᱤ ᱠᱟᱜ ᱢᱮ᱾ ᱩᱱᱤ ᱨᱩᱜᱤ ᱫᱚᱭ ᱱᱟᱯᱟᱭᱚᱜ ᱜᱮᱭᱟ᱾ ᱟᱨᱦᱚᱸ ᱡᱟᱦᱟᱸ ᱚᱲᱟᱜ ᱨᱮ ᱥᱟᱢᱤ ᱥᱛᱨᱤ ᱡᱩᱫᱤ ᱫᱤᱱᱟᱹᱢ ᱦᱤᱞᱳᱜ ᱠᱤᱱ ᱛᱟᱯᱟᱢ ᱠᱷᱟᱹᱯᱟᱹᱨᱤᱜ ᱠᱟᱱᱟ, ᱛᱟᱦᱚᱞᱮ ᱠᱷᱟᱱ ᱢᱤᱫᱴᱟᱝ ᱵᱟᱹᱴᱤ ᱨᱮ ᱛᱚᱣᱟ ᱟᱨ ᱵᱩᱞᱩᱝ ᱫᱟᱜ ᱢᱮᱥᱟ ᱠᱟᱛᱮ ᱟᱹᱠᱤᱱᱟᱜ ᱢᱟᱨᱟᱝ ᱚᱲᱟᱜ ᱨᱮ ᱫᱩᱣᱟᱹᱨ ᱨᱮ ᱢᱤᱫ ᱧᱤᱫᱟᱹ ᱠᱤᱱ ᱫᱚᱦᱚ ᱟᱸᱜᱟᱭ ᱢᱟ᱾ ᱟᱫᱚ ᱥᱮᱛᱟᱜ ᱵᱮᱲᱟ ᱵᱮᱨᱮᱫ ᱠᱟᱛᱮ ᱟᱹᱠᱤᱱ ᱵᱮᱨᱮᱫ ᱠᱟᱛᱮ ᱵᱤᱱ ᱫᱟᱹᱛᱟᱹᱣᱱᱤ ᱟᱵ ᱦᱩᱛᱩᱢ ᱛᱮ ᱚᱱᱟ ᱫᱟᱜ ᱫᱚ ᱵᱟᱦᱨᱮ ᱥᱮᱫ ᱨᱮ ᱱᱚᱝᱠᱟᱱ ᱡᱟᱭᱜᱟ ᱨᱮ ᱵᱟᱱᱟ ᱦᱚᱲ ᱛᱮᱜᱮ ᱠᱤᱱ ᱫᱩᱞ ᱜᱤᱰᱤ ᱠᱟᱜ ᱢᱟ, ᱡᱮᱢᱚᱱ ᱚᱱᱟ ᱫᱚ ᱦᱚᱲ ᱫᱚ ᱟᱞᱚ ᱠᱚ ᱧᱮᱞ ᱠᱤᱱ ᱢᱟ᱾ ᱟᱨ ᱚᱱᱟ ᱫᱚ ᱱᱚᱝᱠᱟᱱ ᱡᱟᱭᱜᱟ ᱨᱮᱠᱤᱱ ᱜᱤᱰᱤ ᱠᱟᱜ ᱢᱟ, ᱡᱮᱢᱚᱱ ᱦᱚᱲ ᱟᱞᱚ ᱠᱚ ᱛᱟᱞᱚᱢ ᱢᱟ᱾ ᱧᱮᱞᱟᱢ ᱟᱹᱠᱤᱱ ᱛᱟᱞᱟᱨᱮ ᱚᱠᱟ ᱮᱯᱮᱨ ᱦᱮᱸᱰᱮᱡ ᱜᱮ ᱵᱟᱝ ᱛᱟᱦᱮᱱ ᱛᱟᱹᱠᱤᱱᱟ᱾ ᱜᱤᱫᱽᱨᱟᱹ ᱱᱚᱡᱚᱨ ᱫᱳᱥ ᱪᱟᱵᱟ ᱦᱚᱪᱚᱭ ᱞᱮᱠᱟ ᱛᱮᱫᱚ ᱯᱟᱹᱦᱤᱞ ᱡᱩᱜᱽ ᱨᱮᱫᱚ ᱵᱷᱚᱜᱚᱵᱟᱱ ᱨᱟᱢ ᱟᱨ ᱵᱷᱚᱜᱚᱵᱟᱱ ᱠᱨᱤᱥᱱᱚ ᱨᱮᱱ ᱟᱡ ᱟᱭᱳ ᱛᱟᱹᱠᱤᱱ ᱦᱚᱸ ᱟᱹᱠᱤᱱ ᱨᱮᱱ ᱜᱤᱫᱽᱨᱟᱹ ᱛᱳᱯᱳ ᱯᱷᱟᱨᱪᱟ ᱠᱟᱛᱮ ᱢᱚᱞᱚᱝ ᱨᱮ ᱦᱮᱸᱫᱮ ᱴᱤᱰᱟᱹᱜ ᱠᱤᱱ ᱞᱟᱜᱟᱣ ᱟᱹᱠᱤᱱ ᱛᱟᱦᱮᱸᱫ᱾ ᱟᱨ ᱢᱮᱫ ᱨᱮᱦᱚᱸ ᱟᱭᱱᱚᱢ ᱠᱟᱡᱚᱞ ᱠᱤᱱ ᱞᱟᱜᱟᱣ ᱟᱹᱠᱤᱱ ᱛᱟᱦᱮᱸᱫ᱾ ᱟᱵᱚᱨᱮᱱ ᱟᱭᱳ ᱠᱚᱦᱚᱸ ᱚᱱᱠᱟ ᱫᱚᱠᱚ ᱞᱟᱜᱟᱣ ᱫᱟᱲᱮᱭᱟᱜ ᱜᱮᱭᱟ᱾ ᱵᱚᱭᱦᱟ, ᱱᱚᱣᱟ ᱠᱚ ᱡᱟᱦᱟᱸ ᱠᱚᱧ ᱛᱷᱩᱛᱤ ᱠᱮᱫ ᱛᱟᱵᱚᱱᱟ, ᱚᱱᱟ ᱫᱚ ᱛᱤᱱᱟᱹᱜ ᱥᱟᱹᱨᱤᱭᱟ, ᱛᱤᱱᱟᱹᱜ ᱮᱲᱮᱭᱟ, ᱚᱱᱟ ᱫᱚ ᱟᱨᱦᱚᱸ ᱚᱱᱠᱟᱱ ᱵᱟᱰᱟᱭᱟᱱ ᱦᱚᱲ ᱴᱷᱮᱱ ᱠᱷᱚᱱ ᱦᱚᱸ ᱠᱩᱞᱤ ᱡᱚᱝ ᱛᱟᱵᱚᱱ ᱯᱮ᱾ ᱢᱟ ᱛᱚᱵᱮ ᱛᱮᱦᱮᱧ ᱞᱮᱠᱟ ᱫᱚ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱟᱥᱤᱨᱵᱟᱫᱽ ᱤᱧ ᱪᱟᱞ ᱟᱵᱚᱱ ᱠᱟᱱᱟ᱾ ᱥᱟᱱᱟᱢ ᱠᱚᱜᱮ ᱠᱷᱩᱥᱤ ᱟᱨ ᱨᱟᱹᱥᱠᱟᱹ ᱨᱮ ᱛᱟᱦᱮᱸ ᱠᱚᱜ ᱛᱟᱵᱚᱱ ᱯᱮ᱾